ᱥᱟᱱᱟᱢ ᱠᱚ ᱡᱚᱦᱟᱨ᱾ ᱜᱮᱭᱟᱱ ᱥᱮᱭᱟᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱵᱚᱱ ᱜᱟᱛᱮ ᱠᱚ, ᱟᱨ ᱢᱤᱫᱴᱤᱡ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱱᱚᱣᱟ ᱵᱷᱤᱰᱤᱭᱳ ᱨᱮᱫᱚ ᱵᱚᱱ ᱧᱮᱞ ᱫᱟᱲᱮᱭᱟᱜᱼᱟ ᱵᱟᱭᱳᱜᱨᱟᱯᱷᱤ, ᱢᱮᱱᱫᱚ ᱡᱤᱵᱚᱱ ᱪᱩᱨᱤᱛ, ᱚᱱᱚᱞᱤᱭᱟᱹ ᱥᱟᱢ ᱥᱩᱱᱫᱚᱨ ᱦᱮᱢᱵᱨᱚᱢ ᱜᱚᱢᱠᱮ ᱛᱤᱠᱤᱱᱟᱜ ᱜᱮ ᱛᱮᱦᱮᱧ ᱫᱚ ᱡᱤᱵᱚᱱ ᱪᱩᱨᱤᱛ ᱵᱚᱱ ᱧᱮᱞᱟ᱾ ᱟᱨ ᱱᱩᱠᱤᱱ ᱫᱚ ᱥᱟᱶᱛᱟ ᱜᱩᱨᱩ ᱦᱚᱸᱠᱚ ᱢᱮᱛᱟ ᱠᱤᱱᱟ᱾ ᱫᱮᱞᱟ ᱛᱟᱦᱞᱮ ᱮᱛᱚᱦᱚᱵ ᱟᱵᱚᱱ᱾ ᱚᱱᱟ ᱢᱟᱲᱟᱝ ᱨᱮ ᱡᱟᱦᱟᱸᱭ ᱠᱚ ᱡᱩᱫᱤ ᱜᱮᱭᱟᱱ ᱥᱮᱭᱟᱱ ᱪᱮᱱᱮᱞ ᱯᱩᱭᱞᱩ ᱵᱚᱱ ᱧᱮᱞᱮᱜᱼᱟ, ᱩᱱᱠᱩ ᱠᱚᱴᱷᱮᱱ ᱟᱨᱫᱟᱥ, ᱱᱚᱣᱟ ᱪᱮᱱᱮᱞ ᱵᱚ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱞᱟᱭᱤᱠ, ᱥᱮᱭᱟᱨ, ᱠᱚᱢᱮᱱᱴ ᱫᱚ ᱟᱞᱚᱵᱚᱱ ᱦᱤᱲᱤᱧᱟ᱾ ᱰᱮᱥᱠᱨᱤᱯᱥᱚᱱ ᱨᱮ ᱴᱮᱞᱤᱜᱨᱟᱢ ᱨᱮᱱᱟᱜ ᱞᱤᱝᱠ ᱮᱢ ᱟᱠᱟᱱᱟ᱾ ᱥᱟᱱᱟᱢ ᱠᱚ ᱟᱨᱫᱟᱥ, ᱴᱮᱞᱤᱜᱨᱟᱢ ᱨᱮᱵᱚᱱ ᱡᱚᱭᱮᱱ ᱢᱟ ᱟᱨ ᱱᱚᱣᱟ ᱠᱚᱨᱮᱱᱟᱜ PDF ᱠᱚᱵᱚᱱ ᱧᱟᱢ ᱢᱟ᱾ ᱫᱮᱞᱟ ᱛᱟᱦᱞᱮ ᱛᱮᱦᱮᱧ ᱫᱚᱵᱚᱱ ᱧᱮᱞᱟ ᱚᱱᱚᱞᱤᱭᱟᱹ ᱥᱟᱢ ᱥᱩᱱᱫᱚᱨ ᱦᱮᱢᱵᱨᱚᱢ ᱥᱟᱶᱛᱟ ᱜᱩᱨᱩ ᱛᱤᱠᱤᱱᱟᱜ ᱜᱮ ᱵᱟᱭᱳᱜᱨᱟᱯᱷᱤ ᱵᱚᱱ ᱧᱮᱞᱟ᱾ ᱫᱮᱞᱟ ᱥᱟᱢ ᱥᱩᱱᱫᱚᱨ ᱦᱮᱢᱵᱨᱚᱢ ᱜᱚᱢᱠᱮ ᱛᱤᱠᱤᱱᱟᱜ ᱵᱟᱭᱳᱜᱨᱟᱯᱷᱤ ᱜᱮᱵᱚᱱ ᱪᱮᱫᱟ ᱥᱮᱵᱚᱱ ᱵᱟᱰᱟᱭᱟ᱾ ᱫᱮᱞᱟ ᱛᱟᱦᱞᱮ ᱵᱚᱱ ᱮᱛᱚᱦᱚᱵ ᱩᱛᱟᱹᱨ ᱞᱮᱜᱮ᱾ ᱱᱚᱰᱮ ᱵᱚᱱ ᱧᱮᱞ ᱫᱟᱲᱮᱭᱟᱜ ᱠᱟᱱ ᱜᱮᱭᱟ ᱥᱟᱢ ᱥᱩᱱᱫᱚᱨ ᱦᱮᱢᱵᱨᱚᱢ ᱥᱟᱶᱛᱟ ᱜᱩᱨᱩ ᱩᱰᱤᱥᱟ ᱯᱚᱱᱚᱛ ᱵᱷᱚᱸᱡᱽ ᱫᱤᱥᱚᱢ ᱨᱮᱭᱟᱜ ᱵᱚᱴᱥᱟᱭ ᱵᱞᱚᱠ ᱠᱷᱚᱰᱤᱥᱚᱞ ᱡᱚᱢᱩᱱᱟ ᱟᱹᱛᱩ ᱨᱮ ᱚᱱᱚᱞᱤᱭᱟᱹ ᱥᱟᱢ ᱥᱩᱱᱫᱚᱨ ᱦᱮᱢᱵᱨᱚᱢ ᱫᱚᱭ ᱡᱟᱱᱟᱢ ᱞᱮᱱᱟᱭ 10/4/1908 ᱥᱮᱨᱢᱟ ᱨᱮ᱾ ᱛᱟᱦᱞᱮ ᱱᱚᱰᱮ ᱵᱚᱱ ᱧᱮᱞ ᱠᱮᱜᱼᱟ ᱥᱟᱢ ᱥᱩᱱᱫᱚᱨ ᱦᱮᱢᱵᱨᱚᱢ ᱫᱚ ᱡᱟᱦᱟᱸᱭ ᱡᱟᱱᱟᱢ ᱞᱮᱱ ᱛᱟᱦᱮᱱᱮ 10/4/1908 ᱥᱮᱨᱢᱟ ᱨᱮ, ᱟᱨ ᱟᱹᱛᱩ ᱧᱩᱛᱩᱢ ᱫᱚ ᱦᱩᱭᱩᱜ ᱠᱟᱱᱟ ᱠᱷᱚᱰᱤᱥᱚᱞ ᱡᱚᱢᱩᱱᱟ ᱟᱹᱛᱩ ᱟᱨ ᱵᱷᱚᱸᱡᱽ ᱫᱤᱥᱚᱢ, ᱩᱰᱤᱥᱟ ᱯᱚᱱᱚᱛ᱾ ᱟᱯᱟᱛ ᱧᱩᱛᱩᱢ ᱫᱚ ᱵᱷᱟᱜᱤᱨᱚᱛᱷᱤ ᱦᱮᱢᱵᱨᱚᱢ ᱟᱨ ᱮᱸᱜᱟᱛ ᱧᱩᱛᱩᱢ ᱫᱚ ᱥᱟᱞᱜᱮ ᱦᱮᱢᱵᱨᱚᱢ᱾ ᱛᱟᱦᱞᱮ ᱟᱯᱟᱛ ᱧᱩᱛᱩᱢ ᱫᱚ ᱛᱟᱹᱠᱤᱱ ᱵᱷᱟᱜᱤᱨᱚᱛᱤ ᱦᱮᱢᱵᱨᱚᱢ, ᱵᱟᱵᱟ ᱧᱩᱛᱩᱢ ᱫᱚ ᱵᱷᱟᱜᱤᱨᱚᱛᱤ ᱦᱮᱢᱵᱨᱚᱢ ᱟᱨ ᱟᱭᱳ ᱧᱩᱛᱩᱢ ᱫᱚ ᱥᱟᱞᱜᱮ ᱦᱮᱢᱵᱨᱚᱢ᱾ ᱟᱡ ᱟᱭᱳ ᱵᱟᱵᱟ ᱢᱟᱲᱟᱝ ᱫᱚ ᱥᱟᱢᱥᱩᱱᱫᱚᱨ ᱚᱲᱟᱜ ᱨᱮᱜᱮ ᱢᱟᱥᱴᱚᱨ ᱫᱚᱦᱚ ᱠᱟᱛᱮ ᱚᱞ ᱦᱚᱪᱚ ᱠᱮᱫᱮᱭᱟᱠᱤᱱ᱾ ᱛᱟᱦᱞᱮ ᱥᱟᱢᱥᱩᱱᱫᱚᱨ ᱫᱚ ᱮᱛᱚᱦᱚᱵ ᱨᱮᱫᱚ ᱚᱲᱟᱜ ᱠᱷᱚᱱ ᱜᱮ ᱢᱟᱥᱴᱚᱨ ᱫᱚᱦᱚ ᱠᱟᱛᱮ ᱠᱤᱱ ᱚᱞ ᱦᱚᱪᱚ ᱞᱮᱫᱮᱭᱟ᱾ ᱤᱱᱟᱹ ᱛᱟᱭᱚᱢ ᱫᱤᱣᱲᱤ ᱟᱯᱟᱨ ᱯᱨᱟᱭᱢᱟᱨᱤ ᱥᱠᱩᱞ ᱨᱮ, ᱚᱱᱟ ᱛᱟᱭᱚᱢ ᱠᱩᱣᱟᱢᱟᱨᱟ ᱮᱢ.ᱤ. ᱥᱠᱩᱞ ᱨᱮ ᱢᱟᱭᱱᱚᱨ ᱮ ᱯᱟᱥ ᱞᱮᱫᱟ᱾ ᱥᱟᱢᱥᱩᱱᱫᱚᱨ ᱦᱮᱢᱵᱨᱚᱢ ᱜᱚᱢᱠᱮ ᱫᱚ ᱛᱟᱦᱞᱮ ᱯᱩᱭᱞᱩ ᱫᱚ ᱚᱲᱟᱜ ᱨᱮᱜᱮ ᱠᱚ ᱚᱞ ᱦᱚᱪᱚ ᱞᱮᱫᱮᱭᱟ, ᱚᱱᱟ ᱛᱟᱭᱚᱢ ᱫᱮᱣᱲᱤ ᱟᱯᱟᱨ ᱯᱨᱟᱭᱢᱟᱨᱤ ᱦᱟᱭ ᱥᱠᱩᱞ, ᱚᱱᱟ ᱛᱟᱭᱚᱢ ᱠᱩᱣᱟᱢᱟᱨᱟ ᱮᱢ.ᱤ. ᱦᱟᱭ ᱥᱠᱩᱞ ᱠᱷᱚᱱ ᱢᱟᱭᱱᱚᱨ ᱮ ᱯᱟᱥ ᱞᱮᱫᱟᱭ᱾ 1923 ᱥᱟᱞ ᱨᱮ ᱢᱟᱭᱱᱚᱨ ᱮ ᱯᱟᱥ ᱞᱮᱫᱟᱭ᱾ ᱥᱟᱢᱥᱩᱱᱫᱚᱨ ᱦᱮᱢᱵᱨᱚᱢ ᱚᱞᱚᱜ ᱠᱟᱱ ᱚᱠᱛᱚ ᱨᱮ ᱥᱟᱢᱥᱩᱱᱫᱚᱨ ᱦᱮᱢᱵᱨᱚᱢ ᱚᱞᱚᱜ ᱠᱟᱱ ᱚᱠᱛᱚ ᱨᱮᱫᱚ ᱫᱤᱥᱚᱢ ᱯᱷᱩᱨᱜᱟᱹᱞ ᱞᱟᱹᱲᱦᱟᱹᱭ ᱪᱟᱞᱟᱜ ᱠᱟᱱ ᱛᱟᱦᱮᱸᱫ᱾ ᱟᱡ ᱦᱚᱸ ᱟᱫᱚ ᱚᱱᱟᱨᱮ ᱥᱮᱞᱮᱫ ᱞᱮᱱᱟᱭ᱾ ᱥᱟᱶᱛᱮ ᱚᱞ ᱪᱤᱠᱤ ᱪᱷᱟᱨᱟᱣ ᱦᱚᱸ ᱠᱩᱨᱩᱢᱩᱴᱩᱜ ᱠᱟᱱ ᱛᱟᱦᱮᱸᱫ᱾ ᱥᱟᱢᱥᱩᱱᱫᱚᱨ ᱦᱮᱢᱵᱨᱚᱢ ᱦᱚᱸ ᱪᱤᱠᱤ ᱪᱷᱟᱨᱟᱣ ᱠᱟᱹᱢᱤ ᱨᱮ ᱟᱹᱰᱤ ᱩᱥᱟᱹᱨᱟ ᱜᱮ ᱪᱷᱩᱴᱟᱹᱣ ᱞᱮᱱᱟᱭ᱾ ᱟᱵᱚ ᱠᱷᱮᱨᱣᱟᱲ ᱠᱚᱣᱟᱜ ᱩᱛᱱᱟᱹᱣ ᱪᱮᱫ ᱞᱮᱠᱟᱛᱮ ᱦᱩᱭᱩᱜᱼᱟ, ᱚᱱᱟ ᱞᱟᱹᱜᱤᱫ ᱛᱮ ᱠᱷᱮᱨᱣᱟᱲ ᱡᱟᱨᱯᱟ ᱥᱚᱢᱤᱛᱤ ᱟᱨ ᱟᱹᱫᱤᱵᱟᱹᱥᱤ ᱢᱚᱦᱟᱥᱚᱵᱷᱟ ᱟᱵᱚ ᱥᱟᱶᱛᱟ ᱩᱛᱱᱟᱹᱣ ᱥᱮ ᱚᱞᱪᱤᱠᱤ ᱪᱷᱟᱨᱟᱣ ᱯᱟᱥᱱᱟᱣ ᱞᱟᱹᱜᱤᱫ ᱥᱟᱢ ᱥᱩᱱᱫᱚᱨ ᱦᱮᱢᱵᱨᱚᱢ ᱜᱚᱢᱠᱮ ᱛᱟᱹᱠᱤᱱ ᱫᱚ ᱠᱷᱮᱨᱣᱟᱲ ᱡᱟᱨᱯᱟ ᱥᱚᱢᱤᱛᱤ, ᱠᱷᱮᱨᱣᱟᱲ ᱡᱟᱨᱯᱟ ᱥᱚᱢᱤᱛᱤ ᱟᱨ ᱟᱹᱫᱤᱵᱟᱹᱥᱤ ᱢᱚᱦᱟᱥᱚᱵᱷᱟ ᱠᱚᱨᱮ ᱠᱤᱱ ᱥᱮᱞᱮᱫ ᱞᱮᱱ ᱛᱟᱦᱮᱸᱫ᱾ ᱚᱱᱟ ᱛᱟᱭᱚᱢ 1936 ᱥᱟᱞᱮ ᱨᱮ ᱠᱷᱚᱱ ᱢᱤᱫ ᱢᱟᱪᱮᱫ ᱞᱮᱠᱟᱛᱮ ᱪᱟᱹᱠᱨᱤ ᱡᱤᱭᱚᱱ ᱫᱚᱭ ᱮᱦᱚᱵ ᱞᱮᱫᱟᱭ᱾ ᱢᱤᱫ ᱢᱟᱪᱮᱫ ᱦᱤᱥᱟᱹᱵ ᱛᱮ ᱟᱡ ᱩᱭᱦᱟᱹᱨ ᱞᱮᱫᱟᱭ ᱥᱟᱶᱦᱮᱫ ᱦᱟᱨᱟ ᱵᱩᱨᱩ ᱞᱟᱹᱜᱤᱫ᱾ ᱢᱟᱪᱮᱫ ᱦᱤᱥᱟᱹᱵ ᱛᱮ ᱟᱡ ᱮ ᱩᱭᱦᱟᱹᱨ ᱞᱮᱫᱟᱭ ᱥᱟᱶᱦᱮᱫ ᱦᱟᱨᱟ ᱵᱩᱨᱩ ᱞᱟᱹᱜᱤᱫ᱾ ᱟᱨ ᱠᱷᱮᱞᱳᱸᱰ ᱦᱚᱛᱮᱛᱮ ᱥᱟᱶᱦᱮᱫ ᱥᱚᱫᱚᱨ ᱞᱮᱠᱷᱟᱱ ᱥᱟᱶᱛᱟ ᱥᱩᱥᱟᱹᱨ ᱥᱟᱶ ᱟᱵᱚᱣᱟᱜ ᱨᱟᱭᱨᱤᱛ ᱦᱚᱸ ᱡᱚᱛᱚᱱ ᱡᱚᱜᱟᱣ ᱦᱩᱭ ᱫᱟᱲᱮᱭᱟᱜᱼᱟ ᱢᱮᱱᱛᱮ ᱟᱡᱟᱜ ᱯᱟᱹᱛᱭᱟᱹᱣ ᱛᱟᱦᱮᱸ ᱠᱟᱱᱟ᱾ ᱚᱱᱟ ᱛᱮᱜᱮ ᱚᱱᱠᱟᱱᱟᱜ ᱚᱞ ᱠᱚᱜᱮ ᱵᱤᱥᱛᱤ ᱠᱟᱛᱮ ᱫᱚᱭ ᱚᱞ ᱞᱮᱫᱟᱭ᱾ ᱟᱡᱟᱜ ᱪᱷᱟᱯᱟ ᱥᱚᱫᱚᱨ ᱟᱠᱟᱱ ᱯᱚᱛᱚᱵ ᱠᱚᱛᱟᱭ ᱦᱩᱭᱩᱜ ᱠᱟᱱᱟ ᱠᱷᱮᱨᱣᱟᱲ ᱵᱚᱝᱥᱚ ᱫᱷᱚᱨᱚᱢ ᱰᱟᱠ᱾ ᱠᱷᱮᱨᱣᱟᱲ ᱵᱚᱝᱥᱚ ᱫᱷᱚᱨᱚᱢ ᱰᱟᱠ, ᱱᱚᱣᱟ ᱫᱚ ᱪᱷᱟᱯᱟ ᱞᱮᱱᱟ 1938 ᱥᱟᱞᱮ ᱨᱮ᱾ ᱱᱚᱣᱟ ᱫᱚ ᱚᱱᱚᱞ ᱛᱟᱦᱮᱸ ᱠᱟᱱᱟ᱾ ᱤᱱᱟᱹ ᱛᱟᱭᱚᱢ ᱪᱷᱚᱛᱨᱚᱯᱚᱛᱤ ᱠᱤᱥᱠᱩ ᱨᱟᱡᱽ, ᱱᱚᱣᱟ ᱫᱚ ᱪᱷᱟᱯᱟ ᱥᱚᱫᱚᱨ ᱞᱮᱱᱟ 1948 ᱨᱮ᱾ ᱱᱚᱣᱟ ᱫᱚ ᱠᱷᱮᱞᱳᱸᱰ ᱯᱚᱛᱚᱵ ᱛᱟᱦᱮᱸ ᱠᱟᱱᱟ᱾ ᱵᱤᱨ ᱠᱷᱮᱨᱣᱟᱲ ᱟᱹᱠᱤᱞ ᱵᱟᱹᱛᱤ, ᱱᱚᱣᱟ ᱫᱚ ᱚᱱᱚᱬᱦᱮ ᱯᱚᱛᱚᱵ, ᱪᱷᱟᱯᱟ ᱞᱮᱱᱟ 1952 ᱥᱮᱨᱢᱟ ᱨᱮ᱾ ᱱᱟᱦᱟᱜ ᱡᱩᱜᱽ ᱨᱤᱱ ᱠᱷᱮᱨᱣᱟᱲ ᱦᱚᱯᱚᱱ, 2002 ᱥᱟᱞᱮ ᱨᱮ᱾ ᱱᱚᱣᱟ ᱫᱚ ᱠᱟᱹᱦᱱᱤ ᱛᱟᱦᱮᱸ ᱠᱟᱱᱟ᱾ ᱟᱨ ᱥᱩᱥᱟᱹᱨ ᱱᱤᱛᱤ ᱞᱟᱪᱷᱟ, ᱱᱚᱣᱟ ᱫᱚ ᱚᱱᱚᱬᱦᱮ ᱛᱟᱦᱮᱸ ᱠᱟᱱᱟ, ᱪᱷᱟᱯᱟ ᱞᱮᱱᱟ 2002 ᱥᱟᱞᱮ ᱨᱮ᱾ ᱟᱨ ᱫᱚ ᱯᱚᱛᱚᱵ ᱠᱚᱵᱚᱱ ᱧᱮᱞᱟ, ᱠᱷᱮᱨᱣᱟᱲ ᱵᱚᱝᱥᱚ ᱫᱷᱚᱨᱚᱢ ᱰᱟᱠ, ᱱᱚᱣᱟ ᱫᱚ 1938 ᱥᱮᱨᱢᱟ ᱨᱮ ᱪᱷᱟᱯᱟ ᱥᱚᱫᱚᱨ ᱞᱮᱱᱟ, ᱱᱚᱣᱟ ᱫᱚ ᱚᱱᱚᱞ ᱛᱟᱦᱮᱸ ᱠᱟᱱᱟ᱾ ᱪᱷᱚᱛᱨᱚᱯᱚᱛᱤ ᱠᱤᱥᱠᱩ ᱨᱟᱡᱽ 1948 ᱥᱮᱨᱢᱟ ᱨᱮ ᱪᱷᱟᱯᱟ ᱥᱚᱫᱚᱨ ᱞᱮᱱᱟ, ᱱᱚᱣᱟ ᱫᱚ ᱠᱷᱮᱞᱳᱸᱰ ᱛᱟᱦᱮᱸ ᱠᱟᱱᱟ᱾ ᱟᱨ ᱵᱤᱨ ᱠᱷᱮᱨᱣᱟᱲ ᱟᱹᱠᱤᱞ ᱵᱟᱹᱛᱤ, ᱱᱚᱣᱟ ᱫᱚ ᱚᱱᱚᱬᱦᱮ ᱛᱟᱦᱮᱸ ᱠᱟᱱᱟ, ᱪᱷᱟᱯᱟ ᱥᱚᱫᱚᱨ ᱞᱮᱱᱟ 1952 ᱥᱟᱞᱮ ᱨᱮ᱾ ᱱᱟᱦᱟᱜ ᱡᱩᱜᱽ ᱨᱤᱱ ᱠᱷᱮᱨᱣᱟᱲ ᱦᱚᱯᱚᱱ, ᱱᱚᱣᱟ ᱫᱚ ᱠᱟᱹᱦᱱᱤ ᱛᱟᱦᱮᱸ ᱠᱟᱱᱟ, ᱪᱷᱟᱯᱟ ᱥᱚᱫᱚᱨ ᱞᱮᱱᱟ 2002 ᱥᱟᱞᱮ ᱨᱮ᱾ ᱟᱨ ᱥᱩᱥᱟᱹᱨ ᱱᱤᱛᱤ ᱞᱟᱪᱷᱟ ᱚᱱᱚᱬᱦᱮ, ᱱᱚᱣᱟ ᱫᱚ ᱪᱷᱟᱯᱟ ᱥᱚᱫᱚᱨ ᱞᱮᱱᱟ 2002 ᱥᱟᱞᱮ ᱨᱮ᱾ ᱪᱷᱚᱛᱨᱚᱯᱚᱛᱤ ᱠᱤᱥᱠᱩ ᱨᱟᱡᱽ ᱠᱷᱮᱞᱳᱸᱰ ᱯᱚᱛᱚᱵ ᱨᱮᱱᱟᱜ ᱜᱮ ᱢᱤᱫ ᱥᱮᱨᱮᱧᱤᱧ ᱞᱟᱹᱭ ᱟᱸᱡᱚᱢ ᱟᱵᱚᱱᱟ᱾ ᱪᱟᱸᱫᱚ ᱥᱩᱨᱩᱡᱽᱢᱩᱱᱤ ᱠᱩᱱᱟᱹᱢᱤᱭᱮᱱ, ᱱᱮᱰᱟ ᱥᱩᱨᱩᱡᱽᱢᱩᱱᱤ ᱥᱮᱴᱮᱨᱮᱱ ᱛᱟᱢ, ᱛᱮᱦᱮᱧ ᱧᱤᱫᱟᱹ ᱫᱚᱞᱮ ᱥᱩᱱᱩᱢ ᱥᱟᱥᱟᱝ ᱢᱮᱭᱟ, ᱜᱟᱯᱟ ᱥᱤᱸᱜᱟᱹᱲ ᱫᱚᱞᱮ ᱵᱤᱫᱟᱹᱭ ᱢᱮᱭᱟ᱾ ᱟᱨᱦᱚᱸ ᱚᱱᱟ ᱠᱷᱮᱞᱳᱸᱰ ᱨᱮᱱᱟᱜ ᱜᱮ ᱟᱨ ᱢᱤᱫᱴᱤᱡ ᱥᱮᱨᱮᱧ, ᱥᱟᱺᱜᱤᱧ ᱫᱤᱥᱚᱢ ᱢᱤᱨᱩ, ᱥᱟᱺᱜᱤᱧ ᱱᱟᱹᱭᱦᱟᱹᱨ, ᱡᱚᱱᱚᱢᱮ ᱜᱩᱡᱩᱜ ᱢᱤᱨᱩ ᱜᱟᱛᱮ ᱟᱯᱟᱛ, ᱜᱩᱡᱩᱜ ᱵᱩᱨᱩ ᱢᱤᱨᱩ ᱠᱷᱚᱵᱚᱨ ᱥᱮᱴᱮᱨ ᱛᱮᱜᱮ ᱚᱢᱚᱱᱟᱢᱟ ᱢᱤᱨᱩ ᱫᱷᱩᱵᱤ ᱛᱟᱥᱟᱫ᱾ ᱪᱷᱚᱛᱨᱚᱯᱚᱛᱤ ᱠᱤᱥᱠᱩ ᱨᱟᱡᱽ ᱠᱷᱮᱞᱳᱰ ᱨᱮ ᱴᱩᱰᱩ ᱵᱮᱥᱨᱟ ᱟᱨ ᱢᱟᱹᱨᱰᱤ ᱠᱤᱥᱠᱩ ᱨᱮᱭᱟᱜ ᱠᱟᱹᱦᱱᱤ ᱱᱩᱱᱟᱹᱜ ᱪᱮᱦᱨᱟ ᱜᱟᱵᱟᱱ ᱟᱠᱟᱱᱟ, ᱢᱟᱪᱷᱟ ᱪᱮᱛᱟᱱ ᱨᱮ ᱩᱫᱩᱜ ᱡᱚᱦᱚᱜ ᱧᱮᱞ ᱠᱷᱟᱱ ᱜᱷᱟᱱᱮ ᱜᱮ ᱧᱮᱞ ᱟᱠᱟᱫ ᱥᱟᱱᱟᱢᱟ᱾ ᱵᱟᱯᱞᱟ ᱠᱟᱛᱷᱟ ᱠᱚ ᱱᱚᱰᱮ ᱟᱹᱰᱤ ᱱᱟᱯᱟᱭ ᱛᱮ ᱩᱫᱩᱜ ᱟᱠᱟᱱᱟ, ᱡᱟᱦᱟᱸ ᱢᱤᱫᱴᱟᱹᱝ ᱱᱟᱣᱟ ᱥᱤᱠᱷᱱᱟᱹᱛ ᱮ ᱟᱹᱜᱩ ᱟᱠᱟᱫᱟᱭ᱾ ᱛᱟᱦᱞᱮ ᱡᱟᱦᱟᱸ ᱪᱷᱚᱛᱨᱚᱯᱚᱛᱤ ᱠᱤᱥᱠᱩ ᱨᱟᱡᱽ, ᱚᱱᱟ ᱫᱚ ᱴᱩᱰᱩ ᱵᱮᱥᱨᱟ ᱟᱨ ᱢᱟᱹᱨᱰᱤ ᱠᱤᱥᱠᱩ ᱪᱮᱛᱟᱱ ᱨᱮ ᱠᱟᱹᱦᱱᱤ ᱢᱮᱱᱟᱜᱼᱟ᱾ ᱫᱮᱞᱟ ᱛᱟᱦᱞᱮ ᱚᱱᱟ ᱠᱟᱹᱦᱱᱤ ᱜᱮ ᱱᱤᱛᱚᱜ ᱫᱚᱵᱚᱱ ᱟᱸᱡᱚᱢᱟ᱾ ᱪᱷᱚᱛᱨᱚᱯᱚᱛᱤ ᱠᱤᱥᱠᱩ ᱨᱟᱡᱽ ᱠᱷᱮᱞᱳᱰ ᱫᱚ ᱠᱟᱹᱦᱱᱤ ᱞᱮᱠᱟᱛᱮ ᱩᱫᱩᱜ ᱟᱠᱟᱱᱟ᱾ ᱫᱮᱞᱟ ᱛᱟᱦᱞᱮ ᱚᱱᱟ ᱜᱮᱵᱚᱱ ᱧᱮᱞᱟ᱾ ᱢᱟᱰᱮᱨᱟᱭ ᱨᱤᱱ ᱴᱩᱰᱩ ᱨᱩᱥᱤᱠᱟ ᱠᱚᱲᱟ ᱠᱚ ᱪᱟᱢᱯᱟᱜᱟᱲ ᱠᱷᱚᱱ ᱥᱮᱱᱚᱜ ᱟᱠᱚ ᱪᱟᱹᱭᱛᱮ ᱟᱨ ᱵᱮᱥᱨᱟ᱾ ᱢᱟᱰᱮᱨᱟᱭ ᱴᱩᱰᱩ ᱨᱩᱥᱤᱠᱟ ᱠᱚᱲᱟ ᱪᱟᱢᱯᱟᱜᱟᱲ ᱠᱷᱚᱱ ᱥᱮᱱᱚᱜ ᱟᱠᱚ ᱪᱟᱹᱭᱛᱮ ᱟᱨ ᱵᱮᱥᱨᱟ ᱪᱷᱮᱸᱰᱟ ᱥᱟᱶ ᱠᱚ ᱮᱱᱮᱡᱼᱟ᱾ ᱥᱮᱫᱟᱭ ᱡᱩᱜᱽ ᱨᱮ ᱱᱚᱣᱟ ᱠᱷᱟᱹᱛᱤᱨ ᱴᱩᱰᱩ ᱵᱮᱥᱨᱟ ᱠᱚ ᱢᱩᱫᱽᱨᱮ ᱱᱮᱭᱟᱣ ᱦᱮᱯᱨᱟᱣ ᱦᱩᱭ ᱞᱮᱱᱟ᱾ ᱚᱱᱠᱟᱜᱮ ᱠᱤᱥᱠᱩ ᱢᱟᱹᱨᱰᱤ ᱠᱩᱨᱤᱱ ᱥᱟᱫᱚᱢ ᱮ ᱟᱹᱛᱠᱤᱨ ᱞᱮᱫᱮ ᱠᱷᱟᱹᱛᱤᱨ ᱢᱟᱹᱨᱰᱤ ᱠᱤᱥᱠᱩ ᱠᱚ ᱵᱷᱤᱛᱨᱤ ᱨᱮ ᱢᱟᱯᱟᱜ ᱜᱚᱯᱚᱡ ᱦᱩᱭ ᱞᱮᱱᱟ᱾ ᱚᱱᱟ ᱜᱷᱚᱴᱚᱱ ᱦᱩᱭ ᱞᱮᱱ ᱡᱚᱦᱚᱜ ᱠᱤᱥᱠᱩ ᱠᱚᱲᱟ ᱨᱟᱯᱟᱡᱽ ᱠᱚ ᱛᱟᱦᱮᱸ ᱠᱟᱱᱟ ᱟᱨ ᱟᱠᱚᱣᱟᱜ ᱛᱟᱹᱨᱤ ᱨᱮ ᱛᱟᱦᱮᱸ ᱠᱟᱱᱟ ᱫᱤᱥᱚᱢ ᱫᱚ᱾ ᱚᱱᱟ ᱢᱤᱫᱴᱟᱝ ᱧᱩᱛᱩᱢᱟᱱ ᱠᱷᱚᱸᱫ ᱠᱟᱱᱟ ᱥᱟᱱᱛᱟᱲᱟᱜ, ᱡᱟᱦᱟᱸ ᱨᱮ ᱦᱮᱢᱵᱨᱚᱢ ᱠᱚ ᱠᱟᱹᱨᱡᱤ ᱠᱚ ᱛᱟᱦᱮᱸ ᱠᱟᱱᱟ ᱟᱨ ᱢᱩᱨᱢᱩ ᱠᱚ ᱴᱷᱟᱹᱠᱩᱨ ᱠᱚ ᱛᱟᱦᱮᱸ ᱠᱟᱱᱟ, ᱦᱟᱸᱥᱫᱟ ᱠᱚ ᱯᱩᱨᱩᱫᱷᱩᱞ ᱠᱚ ᱛᱟᱦᱮᱸ ᱠᱟᱱᱟ ᱟᱨ ᱥᱚᱨᱮᱱ ᱠᱚᱫᱚ ᱥᱤᱯᱟᱹᱦᱤ ᱠᱚ ᱛᱟᱦᱮᱸ ᱠᱟᱱᱟ᱾ ᱨᱟᱡᱽ ᱫᱚᱨᱵᱟᱨ ᱨᱮᱫᱚ ᱩᱱᱠᱩ ᱜᱮ ᱵᱩᱜᱤ ᱵᱟᱹᱲᱤᱡ ᱠᱚ ᱜᱟᱞ ᱠᱟᱛᱮ ᱫᱤᱥᱚᱢ ᱠᱚ ᱪᱟᱞᱟᱣ ᱞᱮᱫᱟ᱾ ᱪᱷᱚᱛᱨᱚᱯᱚᱛᱤ ᱠᱤᱥᱠᱩᱨᱟᱡᱽ ᱠᱷᱮᱞᱚᱸᱰ ᱚᱞ ᱞᱮᱫ ᱡᱚᱠᱷᱚᱱ ᱵᱷᱟᱨᱚᱛ ᱫᱤᱥᱚᱢ ᱨᱮ ᱨᱟᱡᱽ ᱟᱹᱨᱤ ᱠᱚ ᱵᱟᱧᱪᱟᱣ ᱛᱟᱦᱮᱸ ᱠᱟᱱ ᱜᱮᱭᱟ᱾ ᱤᱠᱷᱟᱹᱱ ᱟᱵᱚᱣᱟᱜ ᱫᱚ ᱚᱱᱠᱟᱱ ᱚᱠᱛᱚ ᱚᱱᱟ ᱞᱟᱦᱟᱨᱮ ᱢᱩᱪᱟᱹᱫ ᱠᱟᱛᱮᱫ ᱚᱱᱟ ᱠᱷᱚᱸᱫ ᱦᱚᱸ ᱦᱤᱲᱤᱧᱚᱜ ᱠᱟᱱ ᱛᱟᱦᱮᱸᱫ᱾ ᱚᱱᱟ ᱨᱮᱱᱟᱜ ᱚᱡᱮ ᱢᱟ ᱛᱟᱦᱮᱸ ᱠᱟᱱᱟ ᱟᱹᱰᱤᱜᱟᱱ ᱜᱮ, ᱡᱮᱢᱚᱱ ᱵᱟᱦᱨᱮ ᱨᱤᱱ ᱛᱟᱛᱟᱬᱜᱚ ᱠᱚᱣᱟᱜ ᱩᱛᱯᱟᱹᱛ, ᱟᱵᱚ ᱢᱩᱫᱽᱨᱮ ᱡᱩᱢᱤᱫ ᱵᱟᱝ ᱛᱟᱦᱮᱸ, ᱚᱠᱛᱚ ᱯᱟᱸᱡᱟ ᱠᱟᱛᱮᱫ ᱟᱵᱚ ᱵᱟᱝ ᱫᱟᱲᱮᱭᱟᱜ ᱟᱨ ᱞᱟᱹᱠᱛᱤ ᱤᱫᱤ ᱠᱟᱛᱮᱫ ᱱᱟᱣᱟ ᱦᱟᱹᱛᱭᱟᱹᱨ ᱠᱚ ᱵᱟᱝ ᱦᱟᱛᱟᱣ ᱫᱟᱲᱮ᱾ ᱪᱟᱢᱯᱟ ᱨᱤᱱ ᱪᱷᱚᱛᱨᱚᱯᱚᱛᱤ ᱨᱟᱡᱽ ᱦᱟᱲᱟᱢᱮᱱ ᱠᱷᱟᱱᱮ ᱥᱮᱱ ᱟᱠᱟᱱᱟᱭ ᱵᱤᱨ ᱛᱮ ᱛᱩᱯᱤᱥ ᱞᱟᱹᱜᱤᱫ᱾ ᱦᱚᱯᱚᱱ ᱵᱟᱹᱵᱩᱨᱟᱭ ᱪᱷᱚᱛᱨᱚᱯᱚᱛᱤ ᱜᱟᱹᱫᱤ ᱨᱮ ᱫᱩᱲᱩᱵ ᱞᱟᱹᱜᱤᱫ ᱦᱚᱨᱚᱵᱚᱨᱚᱜ ᱠᱟᱱ ᱛᱟᱦᱮᱸᱫ ᱮ ᱟᱨ ᱟᱯᱟᱛᱟᱜ ᱞᱚᱜᱚᱱ ᱜᱩᱡᱩᱜ ᱮ ᱩᱭᱦᱟᱹᱨ ᱞᱮᱫᱟᱭ ᱠᱷᱟᱸᱰᱮᱨᱟᱭ ᱥᱟᱶ᱾ ᱵᱟᱹᱵᱩᱨᱟᱭ ᱞᱟᱹᱠᱛᱤᱜ ᱠᱟᱱ ᱛᱟᱦᱮᱸᱫ ᱮ ᱦᱚᱲ ᱠᱚ ᱢᱟᱱ ᱟᱭ ᱢᱟ ᱢᱮᱱᱛᱮ, ᱚᱱᱟᱛᱮ ᱪᱷᱚᱛᱨᱚᱯᱚᱛᱤ ᱜᱟᱹᱫᱤ ᱨᱮ ᱫᱩᱲᱩᱵ ᱞᱟᱹᱜᱤᱫ ᱟᱡᱟᱜ ᱚᱠᱟ ᱵᱩᱜᱤ ᱜᱩᱱ ᱜᱮ ᱵᱟᱭ ᱥᱚᱫᱚᱨ ᱟᱠᱟᱱᱟ᱾ ᱟᱹᱛᱷᱟᱹᱣᱲᱤᱭᱟᱜ ᱵᱩᱞ ᱵᱷᱩᱛᱲᱟᱹᱝ ᱠᱟᱛᱮᱫ ᱢᱚᱱ ᱰᱷᱟᱝ ᱟᱠᱟᱱ ᱠᱷᱟᱱ ᱮᱴᱟᱜ ᱦᱚᱲᱤᱡ ᱮᱨᱟ ᱦᱚᱸ ᱡᱩᱨ ᱡᱚᱵᱚᱨ ᱟᱹᱜᱩ ᱠᱟᱛᱮᱱ ᱨᱟᱹᱱᱤ ᱫᱚ ᱟᱡᱟᱜ ᱦᱚᱠ ᱢᱮᱱᱛᱮᱱ ᱜᱮᱭ ᱩᱭᱦᱟᱹᱨ ᱟᱠᱟᱫᱟᱭ᱾ ᱪᱟᱹᱭᱜᱟᱲ ᱵᱷᱮᱜᱟᱨ ᱠᱟᱛᱮᱱ ᱚᱸᱰᱮ ᱵᱤᱨ ᱵᱤᱠᱨᱚᱢ ᱠᱚ ᱨᱟᱡᱽ ᱠᱮᱫᱮ ᱨᱮᱦᱚᱸ, ᱥᱤᱢᱟᱹ ᱠᱚ ᱛᱟᱹᱞᱩᱠ ᱟᱹᱪᱩᱨ ᱠᱮᱫ ᱨᱮᱦᱚᱸ, ᱫᱩ ᱩᱫᱷᱟᱹ ᱨᱟᱦᱮᱲ ᱪᱟᱹᱨᱟᱹᱭ ᱢᱟᱰᱮᱨᱟᱭ ᱠᱚ ᱪᱟᱢᱯᱟ ᱠᱷᱚᱱ ᱥᱟᱦᱟ ᱠᱟᱛᱮᱱ ᱪᱟᱹᱭ ᱨᱮ ᱞᱟᱜᱟᱫ ᱫᱤᱥᱚᱢ ᱵᱮᱱᱟᱣ ᱮᱱ ᱨᱮᱦᱚᱸ, ᱚᱱᱟ ᱞᱟᱹᱜᱤᱫ ᱛᱮ ᱥᱤᱠᱤᱲ ᱵᱷᱟᱵᱽ ᱵᱟᱝ ᱦᱮᱡ ᱟᱠᱟᱱᱟ᱾ ᱵᱟᱹᱵᱩᱨᱟᱭᱟᱜ ᱵᱤᱥᱠᱚᱢ ᱵᱤᱨ ᱵᱤᱠᱨᱚᱢ ᱮᱨᱟ ᱚᱱᱠᱟᱱ ᱚᱠᱛᱚ ᱨᱮ ᱟᱹᱛᱠᱤᱨ ᱟᱹᱜᱩ ᱟᱠᱟᱫᱮᱭᱟᱭ, ᱡᱟᱦᱟᱸ ᱛᱤᱥ ᱨᱮ ᱵᱤᱨ ᱵᱤᱠᱨᱚᱢ ᱥᱮᱸᱫᱽᱨᱟ ᱛᱮᱭ ᱥᱮᱱ ᱟᱠᱟᱱᱟᱭ᱾ ᱚᱱᱟ ᱠᱟᱛᱷᱟ ᱥᱮᱸᱫᱽᱨᱟ ᱠᱷᱚᱱ ᱦᱮᱡ ᱠᱟᱛᱮᱱ ᱵᱟᱰᱟᱭ ᱠᱮᱫᱟᱭ ᱠᱷᱟᱱᱮ ᱵᱤᱨ ᱵᱤᱠᱨᱚᱢ ᱮ ᱛᱟᱬᱜᱚᱢ ᱟᱠᱟᱫᱟᱭ ᱪᱟᱢᱯᱟ᱾ ᱵᱟᱹᱵᱩᱨᱟᱭ ᱮ ᱧᱤᱨ ᱟᱠᱟᱱᱟᱭ ᱡᱤᱣᱤ ᱵᱟᱧᱪᱟᱣ ᱠᱟᱛᱮᱫ ᱱᱟᱹᱭᱦᱟᱹᱨ ᱥᱟᱶ ᱵᱩᱜᱤ ᱥᱟᱹᱜᱟᱹᱭ ᱵᱟᱝ ᱫᱚᱦᱚ ᱠᱟᱛᱮᱫ ᱥᱟᱫᱚᱢ ᱛᱟᱭᱮ ᱟᱹᱛᱠᱤᱨ ᱟᱠᱟᱫᱮᱭᱟᱭ᱾ ᱮᱱᱠᱷᱟᱱ ᱚᱱᱟ ᱥᱤᱠᱤᱲ ᱫᱚ ᱪᱟᱹᱭ ᱫᱤᱥᱚᱢ ᱪᱟᱢᱯᱟ ᱫᱤᱥᱚᱢ ᱞᱟᱹᱲᱦᱟᱹᱭ ᱨᱮ ᱵᱚᱫᱚᱞ ᱟᱠᱟᱱᱟ᱾ ᱠᱤᱥᱠᱩ ᱯᱟᱦᱴᱟ ᱨᱮᱱ ᱢᱟᱰᱮᱨᱟᱭ ᱴᱩᱰᱩ ᱥᱟᱺᱰᱤ, ᱠᱤᱥᱠᱩ ᱯᱟᱦᱴᱟ ᱨᱮᱱ ᱢᱟᱰᱮᱨᱟᱭ ᱴᱩᱰᱩ ᱥᱟᱺᱰᱤ ᱟᱨ ᱪᱟᱹᱭ ᱨᱤᱱ ᱵᱟᱫᱚᱞ ᱨᱟᱡᱽ ᱯᱟᱦᱴᱟ ᱨᱮᱱ ᱢᱟᱹᱨᱰᱤ ᱠᱤᱥᱟᱹᱬ ᱟᱨ ᱵᱮᱥᱨᱟ ᱛᱤᱞᱟᱹᱭ ᱴᱟᱺᱰᱤ ᱨᱮᱭᱟᱜ ᱚᱱᱟ ᱞᱟᱹᱲᱦᱟᱹᱭ ᱢᱩᱪᱟᱹᱫ ᱟᱠᱟᱱᱟ᱾ ᱛᱚᱵᱮ ᱡᱤᱣᱤ ᱵᱟᱧᱪᱟᱣ ᱠᱟᱛᱮ ᱠᱚ ᱚᱠᱚᱭ ᱦᱚᱸ ᱵᱟᱠᱚ ᱨᱩᱣᱟᱹᱲ ᱟᱠᱟᱱᱟ᱾ ᱱᱚᱣᱟ ᱠᱟᱹᱦᱱᱤ ᱛᱟᱞᱟᱛᱮ ᱥᱟᱶᱛᱟ ᱨᱮᱭᱟᱜ ᱛᱤᱱᱟᱹᱜ ᱜᱟᱱ ᱪᱷᱟᱢ ᱟᱹᱰᱤ ᱱᱟᱯᱟᱭ ᱛᱮ ᱩᱫᱩᱜ ᱟᱠᱟᱱᱟ᱾ ᱟᱹᱛᱩ ᱟᱹᱛᱩ ᱨᱮᱭᱟᱜ ᱢᱟᱹᱡᱷᱤ ᱢᱟᱯᱟᱧᱡᱤ ᱠᱟᱛᱷᱟ, ᱜᱚᱰᱮᱛ ᱦᱚᱛᱮᱛᱮ ᱠᱟᱛᱷᱟ, ᱟᱱᱟ ᱱᱤᱭᱟᱹ ᱮᱢᱟᱱ᱾ ᱚᱱᱠᱟ ᱜᱮ ᱵᱟᱯᱞᱟ ᱨᱮ ᱢᱤᱫ ᱥᱩᱦᱤ ᱜᱤᱨᱟᱹ ᱠᱟᱛᱷᱟ ᱠᱷᱮᱞᱳᱰ ᱨᱮ ᱢᱮᱱᱟᱜᱼᱟ᱾ ᱚᱱᱟ ᱫᱚ ᱠᱚᱲᱟ ᱯᱟᱦᱴᱟ ᱠᱷᱚᱱ ᱠᱩᱲᱤ ᱴᱷᱮᱫ ᱟᱨ ᱠᱩᱲᱤ ᱯᱟᱦᱴᱟ ᱥᱮᱫ ᱠᱷᱚᱱ ᱠᱚᱲᱟ ᱴᱷᱮᱫ ᱵᱷᱮᱡᱟᱜᱼᱟ᱾ ᱪᱷᱚᱛᱨᱚᱯᱚᱛᱤ ᱠᱤᱥᱠᱩᱨᱟᱡᱽ ᱠᱷᱮᱞᱳᱰ ᱨᱮᱫᱚ ᱟᱹᱰᱤᱜᱟᱱ ᱡᱤᱱᱤᱥ ᱵᱟᱰᱟᱭ ᱞᱮᱠᱟᱱᱟᱜ ᱢᱮᱱᱟᱜᱼᱟ᱾ 66 ᱜᱚᱴᱮᱡ ᱥᱮᱨᱮᱧ ᱛᱟᱞᱟᱛᱮ ᱱᱚᱣᱟ ᱫᱚ ᱟᱹᱰᱤ ᱵᱷᱟᱹᱜᱤ ᱞᱟᱹᱭ ᱟᱠᱟᱱᱟ᱾ ᱟᱵᱚᱣᱟᱜ ᱠᱟᱞᱪᱟᱨ ᱟᱨ ᱥᱟᱶᱛᱟ ᱨᱮᱭᱟᱜ ᱞᱟᱹᱜᱤᱫ ᱚᱱᱟ ᱠᱚ ᱱᱟᱯᱟᱭ ᱛᱮ ᱜᱟᱵᱟᱱ ᱟᱠᱟᱱᱟ᱾ ᱚᱱᱟ ᱠᱚ ᱯᱟᱲᱦᱟᱣ ᱞᱮᱠᱷᱟᱱ ᱥᱟᱶᱛᱟ ᱥᱮᱨᱣᱟ ᱠᱚ ᱟᱞᱜᱟ ᱛᱮ ᱢᱤᱫ ᱦᱚᱲᱮ ᱵᱟᱰᱟᱭ ᱧᱟᱢ ᱫᱟᱲᱮᱭᱟᱜᱼᱟᱭ᱾ ᱥᱟᱢᱥᱩᱱᱫᱚᱨ ᱦᱮᱢᱵᱨᱚᱢ ᱜᱚᱢᱠᱮ ᱫᱚ 9/6/1991 ᱨᱮ ᱵᱚᱸᱜᱟ ᱫᱤᱥᱚᱢ ᱞᱮᱱᱟᱭ᱾ ᱛᱮᱦᱮᱧᱟᱜ ᱥᱟᱢᱥᱩᱱᱫᱚᱨ ᱦᱮᱢᱵᱨᱚᱢ ᱜᱚᱢᱠᱮ ᱥᱮ ᱥᱟᱶᱛᱟ ᱜᱩᱨᱩ ᱵᱷᱤᱰᱤᱭᱳ ᱫᱚ ᱱᱚᱰᱮ ᱜᱮ ᱪᱟᱵᱟᱭᱮᱱᱟ᱾ ᱵᱷᱤᱰᱤᱭᱳ ᱧᱮᱞ ᱠᱟᱛᱮ ᱪᱮᱫ ᱞᱮᱠᱟ ᱵᱚᱱ ᱵᱩᱡᱷᱟᱹᱣ ᱠᱮᱜᱼᱟ, ᱚᱱᱟ ᱫᱚ ᱥᱟᱱᱟᱢ ᱠᱚᱜᱮ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ ᱟᱨ ᱵᱷᱤᱰᱤᱭᱳ ᱵᱚᱱ ᱞᱟᱭᱤᱠ ᱢᱟ, ᱚᱱᱟ ᱥᱟᱶᱛᱮ ᱪᱮᱱᱮᱞ ᱦᱚᱸᱵᱚᱱ ᱥᱟᱵᱥᱠᱨᱟᱭᱤᱵ ᱢᱟ ᱟᱨ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱰᱮᱥᱠᱨᱤᱯᱥᱚᱱ ᱨᱮ ᱴᱮᱞᱤᱜᱨᱟᱢ ᱨᱮᱱᱟᱜ ᱞᱤᱝᱠ ᱮᱢ ᱟᱠᱟᱱᱟ᱾ ᱥᱟᱱᱟᱢ ᱠᱚ ᱟᱨᱫᱟᱥ ᱴᱮᱞᱤᱜᱨᱟᱢ ᱨᱮᱵᱚᱱ ᱡᱚᱭᱮᱱ ᱢᱟ ᱟᱨ ᱱᱚᱣᱟ ᱠᱚᱨᱮᱱᱟᱜ PDF ᱠᱚᱵᱚᱱ ᱧᱟᱢ ᱢᱟ᱾ ᱞᱟᱭᱤᱠ, ᱥᱮᱭᱟᱨ ᱟᱨ ᱠᱚᱢᱮᱱᱴ ᱫᱚ ᱟᱞᱚᱵᱚᱱ ᱦᱤᱲᱤᱧᱟ᱾ ᱢᱟ ᱛᱟᱦᱞᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱛᱟᱦᱮᱱ ᱠᱟᱱᱟ᱾ ᱟᱨ ᱢᱤᱫᱴᱤᱡ ᱵᱷᱤᱰᱤᱭᱳ ᱨᱮᱵᱚᱱ ᱧᱟᱯᱟᱢᱟ᱾ ᱤᱱᱟᱹᱜ ᱫᱷᱟᱹᱵᱤᱡ ᱛᱮ ᱤᱧ ᱯᱟᱦᱴᱟ ᱥᱮᱫ ᱠᱷᱚᱱ ᱟᱨ ᱫᱩᱲᱦᱟᱹ ᱜᱚᱰ ᱟᱨ ᱡᱚᱦᱟᱨ᱾